ᱱᱚᱣᱟ ᱥᱚᱝᱥᱟᱨ ᱨᱮ ᱵᱚᱭᱦᱟ ᱡᱩᱫᱤ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱟᱢᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱛᱚᱵᱮ ᱠᱷᱟᱱ ᱛᱤᱥ ᱦᱚᱸ ᱵᱟᱢ ᱢᱮᱱᱟ ᱡᱮ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱤᱧᱟᱹ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱛᱷᱚᱲᱟ ᱜᱟᱱ ᱯᱩᱞᱟᱹᱥᱤᱧ ᱯᱟᱸᱡᱟᱭ ᱛᱟᱢᱟ᱾ ᱡᱚᱠᱷᱚᱱ ᱠᱟᱹᱴᱤᱡ ᱮᱢ ᱛᱟᱦᱮᱸ ᱠᱟᱱᱟ ᱵᱚᱭᱦᱟ, ᱩᱱ ᱥᱚᱢᱚᱭ ᱥᱠᱩᱞ ᱟᱢ ᱪᱟᱞᱟᱜ ᱥᱟᱱᱟᱭᱮᱫ ᱢᱮ ᱛᱟᱦᱮᱱᱟ? ᱵᱟᱝ ᱪᱟᱞᱟᱜ ᱥᱟᱱᱟᱭᱮᱫ ᱢᱮ ᱛᱟᱦᱮᱱᱟ᱾ ᱪᱮᱫᱟᱜ ᱥᱮ ᱮᱱᱛᱮ ᱥᱠᱩᱞ ᱨᱮᱭᱟᱜ ᱢᱚᱨᱢᱚ ᱜᱮ ᱵᱟᱢ ᱵᱟᱰᱟᱭ ᱠᱟᱱ ᱛᱟᱦᱮᱱᱟ, ᱥᱠᱩᱞ ᱪᱟᱞᱟᱣ ᱞᱮᱱᱠᱷᱟᱱ ᱪᱮᱫ ᱧᱟᱢᱚᱜᱼᱟ ᱥᱮ ᱪᱮᱫ ᱦᱩᱭᱩᱜᱼᱟ᱾ ᱢᱮᱱᱠᱷᱟᱱ ᱵᱚᱭᱦᱟ, ᱟᱢᱨᱮᱱ ᱜᱚ ᱟᱨ ᱵᱟᱵᱟ ᱫᱚᱠᱤᱱ ᱵᱟᱰᱟᱭ ᱠᱟᱱ ᱛᱟᱦᱮᱱᱟ ᱡᱮ ᱥᱠᱩᱞ ᱪᱟᱞᱟᱣ ᱞᱮᱱᱠᱷᱟᱱ ᱪᱮᱫ ᱧᱟᱢᱚᱜᱼᱟ ᱥᱮ ᱪᱮᱫ ᱦᱩᱭᱩᱜᱼᱟ᱾ ᱚᱱᱟᱛᱮ ᱫᱤᱱᱟᱹᱢ ᱦᱤᱞᱳᱜ ᱠᱤᱱ ᱤᱫᱤ ᱦᱚᱴᱚ ᱠᱟᱢ ᱠᱟᱱ ᱛᱟᱦᱮᱱᱟ ᱟᱨ ᱟᱹᱜᱩ ᱦᱚᱸᱠᱤᱱ ᱟᱹᱜᱩᱭᱮᱫ ᱢᱮ ᱛᱟᱦᱮᱱᱟ᱾ ᱟᱫᱚ ᱵᱚᱭᱦᱟ, ᱡᱚᱠᱷᱚᱱ ᱵᱟᱹᱭ ᱵᱟᱹᱭ ᱛᱮᱢ ᱦᱟᱨᱟᱭᱮᱱᱟ, ᱛᱟᱭᱚᱢ ᱛᱮ ᱟᱢᱟᱜ ᱟᱫᱚᱛ ᱵᱮᱱᱟᱣ ᱮᱱᱟ, ᱛᱟᱭᱚᱢ ᱛᱮᱫᱚ ᱟᱢ ᱛᱮᱜᱮᱢ ᱪᱟᱞᱟᱜᱼᱟ ᱟᱨ ᱟᱢ ᱛᱮᱜᱮᱢ ᱦᱤᱡᱩᱜᱼᱟ᱾ ᱪᱮᱫᱟᱜ ᱥᱮ ᱮᱱᱛᱮ ᱟᱢᱟᱜ ᱟᱫᱚᱛ ᱵᱮᱱᱟᱣ ᱮᱱ ᱛᱟᱢᱟ, ᱢᱤᱫ ᱫᱤᱱ ᱜᱟᱱ ᱦᱚᱸ ᱟᱵᱥᱮᱱᱴ ᱵᱟᱝ ᱥᱟᱱᱟ ᱢᱮᱭᱟ ᱛᱟᱭᱚᱢ ᱛᱮ᱾ ᱯᱟᱦᱞᱟ, ᱫᱩᱥᱨᱟ, ᱛᱤᱥᱨᱟ, ᱪᱳᱛᱷᱟ, ᱯᱟᱸᱪᱣᱟ, ᱪᱷᱟᱴᱴᱟ, ᱥᱟᱛᱣᱟ, ᱟᱴᱷᱣᱟ, ᱟᱹᱰᱤ ᱢᱚᱡᱮᱢ ᱯᱟᱲᱦᱟᱣᱱᱟ᱾ ᱡᱚᱠᱷᱚᱱ 9 ᱮᱢ ᱛᱤᱭᱳᱜ ᱠᱮᱫᱟ ᱵᱚᱭᱦᱟ, ᱛᱟᱭᱚᱢ ᱛᱮ ᱟᱢᱟᱜ ᱢᱚᱱᱮ ᱫᱚ ᱯᱟᱲᱦᱟᱜ ᱨᱮ ᱵᱟᱝ ᱞᱟᱜᱟᱜ ᱛᱟᱢᱟ᱾ ᱛᱟᱭᱚᱢ ᱛᱮᱫᱚ ᱟᱢᱟᱜ ᱢᱚᱱᱮ ᱫᱚ ᱚᱠᱟᱛᱮ ᱪᱟᱞᱟᱣᱱᱟ? ᱦᱟᱹᱱᱤ ᱠᱩᱲᱤ ᱴᱷᱮᱡ, ᱱᱟᱹᱭ ᱠᱩᱲᱤ ᱴᱷᱮᱡ᱾ ᱯᱟᱲᱦᱟᱜ ᱮᱢ ᱫᱩᱲᱩᱵ ᱟᱠᱟᱱᱟ ᱱᱚᱰᱮ ᱟᱨ ᱟᱢᱟᱜ ᱢᱚᱱᱮ ᱫᱚ ᱢᱮᱱᱟᱜᱼᱟ ᱦᱟᱸᱰᱮ᱾ ᱟᱫᱚ ᱚᱱᱟ ᱛᱮᱜᱮ ᱠᱚ ᱢᱮᱱ ᱠᱟᱜᱼᱟ ᱵᱚᱭᱦᱟ, ᱜᱷᱩᱨᱰᱤ ᱩᱰᱟᱹᱜ ᱠᱟᱱ ᱪᱚᱴ ᱨᱮ ᱥᱩᱛᱟᱹᱢ ᱢᱟ ᱤᱧ ᱴᱷᱮᱱ, ᱜᱷᱩᱨᱰᱤ ᱩᱰᱟᱹᱜ ᱠᱟᱱ ᱪᱚᱴ ᱨᱮ ᱥᱩᱛᱟᱹᱢ ᱢᱟ ᱤᱧ ᱴᱷᱮᱱ, ᱯᱟᱲᱦᱟᱜ ᱤᱧ ᱫᱩᱲᱩᱵ ᱟᱠᱟᱱᱟ ᱟᱞᱮ ᱚᱲᱟᱜ ᱨᱮ, ᱢᱮᱱᱠᱷᱟᱱ ᱢᱚᱱᱮ ᱢᱟ ᱟᱢ ᱴᱷᱮᱱ᱾ ᱱᱚᱜᱼᱚᱭ ᱱᱚᱣᱟ ᱜᱮᱛᱚ ᱦᱩᱭᱩᱜ ᱠᱟᱱᱟ ᱵᱚᱭᱦᱟ ᱛᱤᱦᱤᱧ ᱱᱚᱣᱟ ᱥᱚᱝᱥᱟᱨ ᱨᱮ᱾ ᱟᱫᱚᱢ ᱢᱮᱱᱫᱟ ᱯᱟᱲᱦᱟᱜ ᱨᱮ ᱢᱚᱱᱮ ᱵᱟᱝ ᱞᱟᱜᱟᱜ ᱠᱟᱱ ᱛᱤᱧᱟᱹ᱾ ᱚᱱᱠᱟ ᱜᱮ ᱵᱚᱭᱦᱟ ᱢᱤᱫᱴᱮᱡ ᱠᱚᱲᱟ ᱵᱟᱨ ᱫᱚᱢ ᱢᱮᱴᱨᱤᱠ ᱮ ᱚᱞ ᱠᱮᱫᱟ, ᱵᱟᱨ ᱫᱚᱢ ᱨᱮᱭ ᱯᱷᱮᱞ ᱮᱱᱟ᱾ ᱟᱫᱚ ᱵᱚᱭᱦᱟ ᱢᱤᱫ ᱫᱤᱱ ᱢᱤᱫᱴᱮᱡ ᱥᱟᱹᱫᱷᱩᱭ ᱦᱮᱡ ᱠᱟᱱ ᱛᱟᱦᱮᱱᱟ ᱩᱱᱠᱩ ᱟᱛᱳ ᱛᱮ᱾ ᱟᱫᱚᱭ ᱢᱮᱛᱟᱭ ᱠᱟᱱᱟ, "ᱵᱟᱵᱟ ᱢᱟᱥᱮ ᱤᱧᱟᱹᱜ ᱛᱤ ᱧᱮᱞ ᱛᱤᱧ ᱢᱮ, ᱵᱟᱨ ᱫᱚᱢ ᱢᱮᱴᱨᱤᱠ ᱤᱧ ᱚᱞ ᱠᱮᱫᱟ, ᱵᱟᱱᱟᱨ ᱫᱚᱢ ᱤᱧ ᱯᱷᱮᱞ ᱮᱱᱟ, ᱪᱮᱫ ᱠᱟᱛᱷᱟ ᱠᱟᱱᱟ, ᱪᱤᱠᱟᱛᱮ ᱵᱟᱹᱧ ᱯᱟᱥ ᱫᱟᱲᱮᱭᱟᱫᱟ?" ᱟᱫᱚ ᱵᱚᱭᱦᱟ ᱩᱱ ᱥᱚᱢᱚᱭ ᱩᱱᱤ ᱥᱟᱹᱫᱷᱩᱭ ᱢᱮᱱᱫᱟ, "ᱵᱮᱴᱟ ᱠᱚᱨ ᱛᱤᱧ ᱧᱮᱞ ᱛᱟᱢ᱾" ᱟᱫᱚ ᱵᱚᱭᱦᱟ ᱛᱤ ᱧᱮᱞ ᱠᱮᱫ ᱛᱟᱭᱟ, ᱟᱫᱚᱭ ᱢᱮᱛᱟᱭ ᱠᱟᱱᱟ, "ᱵᱮᱴᱟ ᱟᱢᱟᱜ ᱨᱮᱠᱷᱟᱭ ᱞᱟᱹᱭᱫᱟ ᱟᱹᱰᱤ ᱢᱟᱨᱟᱝ ᱦᱚᱲᱮᱢ ᱵᱮᱱᱟᱜᱼᱟ ᱢᱤᱫ ᱫᱤᱱ ᱦᱤᱞᱳᱜ, ᱢᱮᱱᱠᱷᱟᱱ ᱟᱢᱟᱜ ᱢᱚᱱᱮ ᱯᱟᱲᱦᱟᱜ ᱨᱮ ᱵᱟᱝ ᱞᱟᱜᱟᱜ ᱠᱟᱱᱟ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱ ᱥᱚᱢᱚᱭ ᱩᱱᱤ ᱠᱚᱲᱟᱭ ᱢᱮᱱᱫᱟ, "ᱵᱟᱵᱟ ᱱᱚᱣᱟ ᱫᱚ ᱟᱹᱰᱤ ᱥᱟᱹᱨᱤ ᱠᱟᱛᱷᱟᱢ ᱞᱟᱹᱭ ᱟᱹᱫᱤᱧᱟ, ᱤᱧᱟᱹᱜ ᱢᱚᱱᱮ ᱯᱟᱲᱦᱟᱜ ᱨᱮᱜᱮ ᱵᱟᱝ ᱞᱟᱜᱟᱜ ᱠᱟᱱ ᱛᱤᱧᱟᱹ᱾" ᱟᱫᱚ ᱵᱚᱭᱦᱟ ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ ᱫᱩ ᱢᱤᱫ ᱵᱚᱛᱚᱞ ᱫᱟᱜ ᱟᱹᱜᱩᱭ ᱛᱟᱞᱟᱝ ᱢᱮ᱾" ᱟᱫᱚ ᱵᱚᱭᱦᱟ ᱩᱱᱤ ᱠᱚᱲᱟ ᱢᱤᱫ ᱵᱚᱛᱚᱞ ᱫᱟᱜ ᱮ ᱟᱹᱜᱩ ᱠᱮᱫᱟ ᱟᱨ ᱩᱱᱤ ᱥᱟᱹᱫᱷᱩᱭ ᱮᱢᱟᱣᱟᱫᱮᱭᱟ᱾ ᱟᱫᱚ ᱵᱚᱭᱦᱟ ᱩᱱᱤ ᱥᱟᱹᱫᱷᱩ ᱚᱱᱟ ᱫᱟᱜ ᱨᱮ ᱢᱤᱫᱴᱮᱡ ᱢᱚᱱᱛᱨᱚᱭ ᱯᱟᱲᱦᱟᱣ ᱮᱫᱟ ᱟᱨ ᱩᱱᱤ ᱠᱚᱲᱟᱭ ᱢᱮᱛᱟᱭ ᱠᱟᱱᱟ, "ᱵᱮᱴᱟ ᱱᱚᱣᱟ ᱫᱟᱜ ᱫᱤᱱᱟᱹᱢ ᱦᱤᱞᱳᱜ ᱢᱤᱫ ᱴᱷᱤᱯᱤ ᱠᱟᱛᱮ ᱧᱩᱭ ᱢᱮ, ᱥᱮᱛᱟᱜ ᱟᱨ ᱟᱹᱭᱩᱵ, ᱤᱥᱠᱮ ᱵᱟᱫ ᱯᱟᱲᱦᱟᱜ ᱫᱩᱲᱩᱵ ᱢᱮ, ᱧᱮᱞᱟᱢ ᱦᱤᱡᱩᱜ ᱠᱟᱱ ᱵᱚᱪᱷᱚᱨ ᱟᱹᱰᱤ ᱢᱚᱡᱽ ᱱᱚᱢᱵᱚᱨ ᱛᱮ ᱢᱮᱴᱨᱤᱠ ᱮᱢ ᱯᱟᱥᱚᱜᱼᱟ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱᱤ ᱠᱚᱲᱟᱭ ᱢᱮᱱᱫᱟ, "ᱴᱷᱤᱠ ᱜᱮᱭᱟ ᱵᱟᱵᱟ, ᱟᱢ ᱪᱮᱫ ᱞᱮᱠᱟᱢ ᱞᱟᱹᱭᱟᱹᱧ ᱠᱟᱱᱟ ᱵᱟᱝ, ᱚᱱᱠᱟ ᱜᱤᱧ ᱠᱟᱹᱢᱤᱭᱟ᱾" ᱟᱫᱚ ᱵᱚᱭᱦᱟ, ᱩᱱᱤ ᱠᱚᱲᱟ ᱫᱤᱱᱟᱹᱢ ᱦᱤᱞᱳᱜ ᱚᱱᱟ ᱫᱟᱜ ᱢᱤᱫ ᱴᱷᱤᱯᱤ ᱠᱟᱛᱮ ᱧᱩᱭᱟ ᱟᱨ ᱤᱥᱠᱮ ᱵᱟᱫ ᱯᱟᱲᱦᱟᱜ ᱮ ᱫᱩᱲᱩᱵᱼᱟ᱾ ᱥᱟᱹᱨᱤ ᱜᱮ ᱵᱚᱭᱦᱟ, ᱦᱤᱡᱩᱜ ᱵᱚᱪᱷᱚᱨ ᱩᱱᱤ ᱠᱚᱲᱟ ᱟᱹᱰᱤ ᱢᱚᱡᱽ ᱱᱚᱢᱵᱚᱨ ᱛᱮᱭ ᱯᱟᱥ ᱮᱱᱟ᱾ ᱟᱫᱚ ᱵᱚᱭᱦᱟ, ᱫᱚᱥᱟᱨ ᱵᱚᱪᱷᱚᱨ ᱡᱚᱠᱷᱚᱱ ᱩᱱᱤ ᱥᱟᱹᱫᱷᱩᱭ ᱦᱮᱡ ᱮᱱᱟ, ᱟᱫᱚᱭ ᱢᱮᱛᱟᱭ ᱠᱟᱱᱟ, "ᱵᱮᱴᱟ, ᱢᱮᱴᱨᱤᱠ ᱮᱢ ᱯᱟᱥ ᱞᱮᱱᱟ ᱥᱮ ᱵᱟᱝ?" ᱟᱫᱚ ᱵᱚᱭᱦᱟ, ᱩᱱ ᱥᱚᱢᱚᱭ ᱩᱱᱤ ᱠᱚᱲᱟᱭ ᱢᱮᱱᱫᱟ, "ᱵᱟᱵᱟ, ᱟᱢ ᱪᱮᱫ ᱞᱮᱠᱟᱢ ᱞᱟᱹᱭ ᱫᱤᱧᱟ ᱵᱟᱝ, ᱚᱱᱠᱟ ᱜᱤᱧ ᱠᱟᱹᱢᱤ ᱠᱮᱫᱟ ᱟᱨ ᱟᱹᱰᱤ ᱢᱚᱡᱽ ᱱᱚᱢᱵᱚᱨ ᱛᱮ ᱢᱮᱴᱨᱤᱠ ᱤᱧ ᱯᱟᱥ ᱠᱮᱫᱟ᱾" ᱟᱫᱚ ᱵᱚᱭᱦᱟ, ᱩᱱ ᱥᱚᱢᱚᱭ ᱩᱱᱤ ᱥᱟᱹᱫᱷᱩ ᱩᱱᱤ ᱠᱚᱲᱟᱭ ᱢᱮᱛᱟᱭ ᱠᱟᱱᱟ, "ᱵᱮᱴᱟ, ᱚᱱᱟ ᱫᱟᱜ ᱨᱮᱫᱚ ᱪᱮᱫ ᱢᱚᱱᱛᱨᱚ ᱦᱚᱸ ᱵᱟᱝ ᱛᱟᱦᱮᱸ ᱠᱟᱱᱟ, ᱟᱢ ᱯᱩᱨᱟᱹ ᱤᱧ ᱪᱮᱛᱟᱱ ᱨᱮᱢ ᱯᱟᱹᱛᱭᱟᱹᱣ ᱮᱱᱟ, ᱵᱟᱝᱢᱟ ᱢᱤᱫᱴᱮᱡ ᱨᱟᱱᱮ ᱮᱢ ᱠᱟᱫᱤᱧᱟ, ᱟᱨ ᱟᱢ ᱪᱮᱫ ᱞᱮᱠᱟᱧ ᱞᱟᱹᱭᱟᱫ ᱢᱮᱭᱟ ᱚᱱᱠᱟ ᱜᱮᱢ ᱠᱟᱹᱢᱤ ᱠᱮᱫᱟ, ᱪᱮᱫᱟᱜ ᱥᱮ ᱮᱱᱛᱮ ᱞᱟᱦᱟ ᱫᱚ ᱟᱢ ᱯᱟᱲᱦᱟᱜ ᱜᱮ ᱵᱟᱢ ᱫᱩᱲᱩᱵ ᱠᱟᱱ ᱛᱟᱦᱮᱱᱟ, ᱪᱤᱠᱟᱢ ᱯᱟᱥᱚᱜᱼᱟ?" ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢᱟᱜ ᱟᱫᱟᱛ ᱵᱮᱱᱟᱣ ᱛᱟᱢ ᱯᱟᱲᱦᱟᱜ ᱫᱩᱲᱩᱵ ᱞᱟᱹᱜᱤᱫ ᱫᱤᱱᱟᱹᱢ ᱦᱤᱞᱳᱜ, ᱢᱮᱴᱨᱤᱠ ᱠᱟᱱ, ᱤᱱᱴᱟᱨ ᱠᱟᱱ, ᱵᱤᱮ ᱠᱟᱱ, ᱮᱢᱮ ᱠᱟᱱ, ᱪᱤᱠᱟᱛᱮ ᱵᱟᱢ ᱯᱟᱥᱚᱜᱼᱟ? ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱛᱤᱦᱤᱧ ᱠᱷᱚᱡ ᱟᱢ ᱦᱚᱸ ᱯᱟᱲᱦᱟᱜ ᱮᱢ ᱫᱩᱲᱩᱵᱼᱟ᱾ ᱟᱨ ᱱᱚᱣᱟ ᱥᱚᱝᱥᱟᱨ ᱨᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢᱟ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾